ᱡᱚᱦᱟᱨ ᱜᱮ ᱜᱟᱛᱮ ᱠᱚ, ᱟᱯᱮ ᱫᱚ ᱵᱟᱦᱟ ᱵᱚᱸᱜᱟ ᱫᱚ ᱢᱤᱫᱴᱟᱝ ᱯᱟᱨᱟᱵᱽ ᱢᱮᱱᱛᱮ ᱜᱮᱯᱮ ᱢᱟᱱᱟᱣᱮᱫᱼᱟ᱾ ᱞᱩᱛᱩᱨ ᱨᱮ ᱵᱟᱦᱟ ᱨᱮᱵᱮᱫ, ᱮᱱᱮᱡ ᱥᱮᱨᱮᱧ, ᱵᱟᱥ ᱪᱟᱵᱟᱭᱮᱱᱟ᱾ ᱢᱮᱱᱠᱷᱟᱱ ᱡᱩᱫᱤᱧ ᱞᱟᱹᱭᱟ, ᱵᱟᱦᱟ ᱵᱚᱸᱜᱟ ᱛᱟᱭᱚᱢ ᱨᱮ ᱢᱤᱫᱴᱟᱝ ᱚᱱᱠᱟᱱ ᱥᱟᱹᱨᱤ ᱠᱟᱛᱷᱟ ᱩᱠᱩᱣᱟᱛᱮ ᱢᱮᱱᱟᱜᱼᱟ, ᱡᱟᱦᱟᱸ ᱫᱚ ᱛᱮᱦᱮᱧ ᱫᱷᱟᱹᱵᱤᱡ ᱟᱭᱢᱟ ᱦᱚᱲ ᱠᱚᱦᱚᱸ ᱵᱟᱠᱚ ᱵᱟᱰᱟᱭᱟ᱾ ᱛᱮᱦᱮᱧᱟᱜ ᱵᱷᱤᱰᱤᱭᱳ ᱨᱮᱫᱚ ᱚᱱᱟ ᱥᱟᱹᱨᱤ ᱠᱟᱛᱷᱟ ᱜᱤᱧ ᱞᱟᱹᱭᱟᱯᱮᱭᱟ᱾ ᱟᱯᱮ ᱠᱚ ᱨᱮᱰᱤ ᱨᱮ ᱢᱮᱱᱟᱜ ᱯᱮᱭᱟ ᱛᱚ? ᱵᱟᱦᱟ ᱵᱚᱸᱜᱟ ᱫᱚ ᱥᱟᱱᱛᱟᱲ ᱥᱚᱢᱟᱡᱽ ᱨᱮᱭᱟᱜ ᱡᱷᱚᱛᱚ ᱠᱷᱚᱱᱟᱜ ᱯᱚᱵᱤᱛᱨᱚ ᱟᱨ ᱫᱷᱚᱨᱚᱢ ᱯᱚᱨᱚᱵᱽ ᱠᱟᱱᱟ᱾ ᱱᱤᱭᱟᱹ ᱫᱚ ᱵᱟᱦᱟ ᱯᱚᱨᱚᱵᱽ ᱢᱮᱱᱛᱮ ᱦᱚᱸᱵᱚᱱ ᱢᱮᱛᱟᱜ ᱠᱟᱱᱟ᱾ ᱡᱚᱠᱷᱚᱱ ᱵᱤᱨ ᱵᱩᱨᱩ ᱨᱮ ᱥᱟᱨᱡᱚᱢ ᱫᱟᱨᱮ ᱨᱮ ᱱᱟᱣᱟ ᱵᱟᱦᱟ ᱯᱷᱩᱴᱟᱹᱜᱼᱟ, ᱩᱱ ᱚᱠᱛᱚ ᱥᱟᱱᱛᱟᱲᱤ ᱦᱚᱲ ᱫᱚ ᱵᱚᱱ ᱨᱟᱹᱥᱠᱟᱹᱜ ᱠᱟᱱᱟ᱾ ᱪᱮᱫᱟᱜ ᱥᱮ ᱱᱤᱭᱟᱹ ᱫᱚ ᱠᱷᱟᱹᱞᱤ ᱵᱟᱦᱟ ᱥᱩᱢᱩᱝ ᱫᱚ ᱵᱟᱝ ᱠᱟᱱᱟ, ᱱᱚᱣᱟ ᱫᱚ ᱡᱤᱭᱚᱱ ᱨᱮᱭᱟᱜ ᱪᱤᱱᱦᱟᱹ ᱠᱟᱱᱟ᱾ ᱟᱹᱛᱩ ᱨᱮᱭᱟᱜ ᱡᱟᱦᱮᱨ ᱛᱷᱟᱱ ᱨᱮ ᱡᱷᱚᱛᱚ ᱦᱚᱲ ᱵᱚᱱ ᱡᱟᱣᱨᱟᱜᱼᱟ᱾ ᱱᱟᱭᱠᱮ ᱵᱟᱵᱟ ᱫᱚ ᱵᱚᱸᱜᱟ ᱵᱩᱨᱩᱭᱟᱭ ᱟᱨ ᱱᱟᱣᱟ ᱥᱤᱨᱡᱚᱱ ᱵᱚᱱ ᱥᱟᱨᱦᱟᱣ ᱵᱚᱱ ᱮᱢᱟᱭᱟ, ᱢᱟᱱᱮ ᱫᱚ ᱥᱤᱢᱯᱩᱞ ᱜᱮᱭᱟ᱾ ᱱᱤᱭᱟᱹ ᱯᱚᱨᱚᱵᱽ ᱫᱚ ᱢᱟᱹᱱᱢᱤ ᱟᱨ ᱥᱤᱨᱡᱚᱱ ᱛᱟᱞᱟᱨᱮ ᱥᱟᱹᱜᱟᱹᱭ ᱵᱚᱱ ᱛᱚᱞᱮᱜᱼᱟ᱾ ᱟᱵᱚ ᱡᱷᱚᱛᱚ ᱠᱷᱚᱱᱟᱜ ᱢᱟᱨᱟᱝ ᱠᱩᱠᱞᱤ ᱫᱚ, ᱥᱟᱨᱡᱚᱢ ᱵᱟᱦᱟ ᱫᱚ ᱪᱮᱫ ᱠᱟᱱᱟ? ᱵᱟᱦᱟ ᱫᱚ ᱵᱟᱦᱟ ᱞᱮᱱ ᱮᱱᱟᱝ ᱜᱮ ᱡᱚᱜᱼᱟ, ᱡᱚ ᱞᱮ ᱮᱱᱟᱝ ᱵᱚ ᱡᱚᱢᱟ, ᱡᱚᱢ ᱞᱮ ᱮᱱᱟᱝ ᱵᱚ ᱵᱟᱧᱪᱟᱣᱜᱼᱟ᱾ ᱥᱟᱱᱛᱟᱲᱤ ᱟᱹᱨᱤᱪᱟᱹᱞᱤ ᱞᱮᱠᱟᱛᱮ ᱫᱚ ᱥᱟᱨᱡᱚᱢ ᱫᱟᱨᱮ ᱫᱚ ᱢᱤᱫᱴᱟᱝ ᱯᱚᱵᱤᱛᱨᱚ ᱫᱟᱨᱮ ᱠᱟᱱᱟ᱾ जब इसमें फूल आता है, इसका कुछ ना कुछ मतलब होता है। ᱥᱤᱨᱡᱚᱱ ᱱᱚᱣᱟ ᱫᱚ ᱮᱛᱚᱦᱚᱵ ᱞᱟᱹᱜᱤᱫ ᱥᱟᱯᱲᱟᱣ ᱠᱮᱜᱼᱟᱭ᱾ ᱱᱚᱣᱟ ᱫᱚ ᱪᱟᱥᱵᱟᱥ ᱨᱮᱭᱟᱜ ᱫᱤᱱ ᱥᱮᱴᱮᱨ ᱟᱠᱟᱱᱟ ᱟᱨ ᱡᱚᱛᱚ ᱠᱷᱚᱡᱟᱜ ᱢᱟᱨᱟᱝ ᱠᱟᱛᱷᱟ ᱫᱚ ᱡᱤᱱᱫᱮᱜᱤ ᱫᱚ ᱱᱟᱣᱟ ᱛᱮ ᱡᱟᱱᱟᱢᱚᱜ ᱠᱟᱱᱟ᱾ ᱚᱱᱟ ᱤᱫᱤ ᱠᱟᱛᱮ ᱥᱟᱨᱡᱚᱢ ᱵᱟᱦᱟ ᱵᱮᱜᱚᱨ ᱱᱟᱣᱟ ᱥᱮᱨᱢᱟ ᱫᱚ ᱵᱟᱝ ᱜᱮ ᱞᱮᱠᱷᱟᱜᱼᱟ᱾ ᱱᱤᱭᱟᱹ ᱫᱚ ᱠᱷᱟᱹᱞᱤ ᱢᱤᱫᱴᱟᱝ ᱱᱤᱭᱚᱢ ᱫᱚ ᱵᱟᱝ ᱠᱟᱱᱟ, ᱱᱚᱣᱟ ᱫᱚ ᱢᱤᱫᱴᱟᱝ ᱱᱮᱪᱟᱨᱟᱞ ᱠᱮᱞᱮᱱᱰᱟᱨ ᱨᱮᱱᱟᱜ ᱥᱤᱥᱴᱮᱢ ᱠᱟᱱᱟ, ᱡᱟᱦᱟᱸ ᱫᱚ ᱟᱵᱚᱨᱤᱱ ᱦᱟᱯᱲᱟᱢ ᱠᱚᱠᱚ ᱵᱟᱹᱜᱤᱭᱟᱠᱟᱫ ᱵᱚᱱᱟ᱾ ᱢᱮᱱᱠᱷᱟᱱ ᱱᱚᱰᱮ ᱢᱤᱫᱴᱟᱝ ᱥᱟᱹᱨᱤ ᱠᱟᱛᱷᱟ ᱢᱮᱱᱟᱜᱼᱟ, ᱡᱟᱦᱟᱸ ᱫᱚ ᱠᱟᱹᱴᱤᱡ ᱠᱟᱹᱴᱤᱡ ᱛᱮ ᱦᱚᱲ ᱠᱚᱦᱚᱸ ᱵᱚᱱ ᱦᱤᱲᱤᱧ ᱤᱫᱤᱭᱮᱫᱼᱟ᱾ ᱵᱟᱦᱟ ᱯᱚᱨᱚᱵᱽ ᱨᱮ ᱟᱵᱚ ᱫᱚ ᱪᱮᱫ ᱵᱚᱱ ᱪᱮᱫᱚᱜ ᱠᱟᱱᱟ? ᱥᱤᱨᱡᱚᱱ ᱢᱟᱱᱟᱣ ᱵᱟᱛᱟᱣ ᱯᱮ, ᱵᱤᱨ ᱵᱩᱨᱩ ᱵᱟᱧᱪᱟᱣ ᱯᱮ ᱟᱨ ᱱᱤᱡᱚᱨᱟᱜ ᱩᱯᱨᱩᱢ ᱫᱚ ᱟᱞᱚᱯᱮ ᱦᱤᱲᱤᱧᱟ᱾ ᱛᱚᱵᱮ ᱛᱮᱦᱮᱧ ᱞᱮᱠᱟᱱ ᱫᱤᱱ ᱨᱮᱫᱚ ᱪᱮᱫ ᱦᱩᱭᱩᱜ ᱠᱟᱱᱟ? ᱵᱤᱨ ᱵᱩᱨᱩ ᱠᱚᱦᱚᱸ ᱠᱚ ᱢᱟᱜ ᱜᱚᱡᱮᱜᱼᱟ, ᱦᱚᱲ ᱵᱟᱡᱟᱨ ᱛᱮᱠᱚ ᱩᱪᱟᱹᱲᱚᱜ ᱠᱟᱱᱟ ᱟᱨ ᱱᱚᱣᱟ ᱡᱮᱱᱟᱨᱮᱥᱚᱱ ᱦᱚᱲ ᱠᱚᱫᱚ ᱵᱟᱦᱟ ᱯᱚᱨᱚᱵᱽ ᱨᱮᱭᱟᱜ ᱚᱥᱞᱤ ᱢᱟᱱᱮ ᱫᱚ ᱵᱟᱠᱚ ᱵᱟᱰᱟᱭᱟ᱾ ᱡᱩᱫᱤ ᱱᱚᱝᱠᱟ ᱜᱮ ᱪᱟᱞᱟᱣ ᱤᱫᱤᱜᱼᱟ, ᱛᱚᱵᱮ ᱢᱤᱫᱴᱟᱝ ᱫᱤᱱ ᱱᱚᱝᱠᱟ ᱫᱤᱱ ᱦᱤᱡᱩᱜᱼᱟ, ᱡᱚᱠᱷᱚᱱ ᱵᱟᱦᱟ ᱯᱚᱨᱚᱵᱽ ᱫᱚ ᱢᱤᱫᱴᱟᱝ ᱤᱵᱷᱮᱱᱴ ᱢᱮᱱᱛᱮ ᱛᱟᱦᱮᱸ ᱫᱚᱦᱚᱜᱼᱟ᱾ ᱵᱟᱦᱟ ᱯᱚᱨᱚᱵᱽ ᱫᱚ ᱠᱷᱟᱹᱞᱤ ᱨᱟᱹᱥᱠᱟᱹ ᱫᱚ ᱵᱟᱝ ᱠᱟᱱᱟ, ᱱᱤᱭᱟᱹ ᱫᱚ ᱟᱵᱚᱱᱟᱜ ᱩᱯᱨᱩᱢ ᱠᱟᱱᱟ, ᱢᱤᱫᱴᱟᱝ ᱠᱟᱞᱪᱟᱨ ᱠᱟᱱᱟ ᱟᱨ ᱫᱷᱟᱹᱨᱛᱤ ᱞᱟᱹᱜᱤᱫ ᱛᱮ ᱢᱤᱫᱴᱟᱝ ᱠᱷᱚᱵᱚᱨ ᱠᱟᱱᱟ᱾ ᱡᱩᱫᱤ ᱥᱤᱨᱡᱚᱱ ᱵᱟᱧᱪᱟᱣ ᱛᱟᱦᱮᱱᱟ, ᱛᱚᱵᱮ ᱟᱵᱚ ᱦᱚᱸᱵᱚᱱ ᱵᱟᱧᱪᱟᱜᱼᱟ᱾ ᱫᱩᱥᱨᱟᱹ ᱵᱟᱨ ᱡᱚᱠᱷᱚᱱ ᱟᱯᱮ ᱵᱟᱦᱟ ᱯᱚᱨᱚᱵᱽ ᱯᱮ ᱢᱟᱱᱟᱣᱟ, ᱠᱷᱟᱹᱞᱤ ᱮᱱᱮᱡ ᱥᱮᱨᱮᱧ ᱟᱨ ᱨᱟᱹᱥᱠᱟᱹ ᱫᱚ ᱵᱟᱝ ᱜᱮ, ᱚᱱᱟ ᱛᱟᱭᱚᱢ ᱨᱮᱱᱟᱜ ᱢᱟᱱᱮ ᱵᱩᱡᱷᱟᱹᱣ ᱯᱮ ᱟᱨ ᱱᱤᱡᱚᱨᱟᱜ ᱠᱟᱞᱪᱟᱨ ᱞᱟᱦᱟᱛᱮ ᱤᱫᱤ ᱯᱮ᱾